ᱡᱟ ᱥᱟᱞᱟ, ᱩᱱᱟᱹᱝ ᱦᱟᱨᱠᱮᱛ ᱠᱟᱛᱮ ᱱᱟ ᱢᱚᱴᱮ 5000 ᱴᱟᱠᱟᱧ ᱧᱟᱢ ᱠᱮᱜᱼᱟ᱾ ᱭᱟ, ᱚᱱᱟ ᱦᱚᱸ ᱩᱱᱤ ᱠᱩᱲᱤ ᱨᱮᱵᱮᱱᱮᱱ ᱛᱮᱜᱮ ᱥᱮ ᱵᱷᱟᱹᱜᱽᱱᱟᱹᱧ ᱠᱩᱲᱤ ᱴᱷᱚᱱ ᱴᱷᱚᱱᱮ ᱞᱮᱠᱷᱟ ᱜᱚᱫ ᱟᱹᱫᱤᱧᱟ᱾ ᱟᱨ ᱵᱟᱝᱠᱷᱟᱱ ᱵᱷᱟᱹᱜᱽᱱᱟᱹᱧ ᱠᱩᱲᱤ ᱡᱟᱦᱟᱸ ᱞᱮᱠᱟᱭ ᱠᱩᱠᱩᱡᱟ, ᱤᱧᱟᱹᱜ ᱚᱵᱚᱥᱛᱟ ᱫᱚ ᱵᱟᱨᱚᱭ ᱵᱟᱡᱟᱣ ᱜᱚᱫ ᱠᱟᱜ ᱠᱮᱭᱟ᱾ ᱤᱠᱷᱟᱹᱱ ᱱᱚᱣᱟ ᱛᱟᱞᱟᱢᱟᱞᱟ ᱠᱟᱹᱢᱤ ᱨᱮᱫᱚ ᱠᱟᱹᱴᱤᱡ ᱨᱤᱠᱥ ᱢᱮᱱᱟᱜᱼᱟ᱾ ᱟᱨᱮ ᱴᱷᱤᱠ ᱠᱷᱟᱱ ᱟᱹᱰᱤ ᱴᱷᱤᱠ, ᱟᱨ ᱵᱟᱝᱠᱷᱟᱱ ᱟᱹᱰᱤ ᱵᱟᱝ ᱴᱷᱤᱠ᱾ ᱤᱠᱷᱟᱹᱱ ᱤᱧ ᱫᱚ ᱱᱚᱣᱟ ᱠᱟᱹᱢᱤ ᱜᱮ ᱟᱹᱰᱤ ᱴᱷᱤᱠ ᱤᱧ ᱵᱩᱡᱷᱟᱹᱣᱟ᱾ ᱱᱚᱣᱟ ᱫᱚ ᱵᱷᱚᱫᱨᱚ ᱫᱷᱟᱨᱟᱛᱮ ᱞᱟᱹᱭ ᱞᱮᱠᱷᱟᱱ ᱮᱡᱮᱱᱴ ᱠᱟᱹᱢᱤ, ᱟᱨ ᱚᱵᱷᱚᱫᱨᱚ ᱫᱷᱟᱨᱟᱛᱮ ᱢᱮᱱ ᱞᱮᱠᱷᱟᱱ ᱫᱚ ᱫᱟᱞᱟᱞ ᱠᱟᱹᱢᱤ, ᱟᱨ ᱥᱟᱱᱛᱟᱲ ᱛᱮ ᱢᱮᱱ ᱞᱮᱠᱷᱟᱱ ᱫᱚ ᱯᱟᱹᱭᱠᱟᱹᱨᱤ᱾ ᱤᱠᱷᱟᱹᱱ ᱤᱧ ᱫᱚ ᱱᱚᱣᱟ ᱠᱟᱹᱢᱤ ᱜᱮ ᱟᱹᱰᱤ ᱵᱷᱟᱹᱜᱤᱧ ᱵᱩᱡᱷᱟᱹᱣᱟ᱾ ᱤᱠᱷᱟᱹᱱ ᱤᱧ ᱫᱚ ᱫᱷᱟᱨ ᱵᱟᱹᱠᱤ ᱠᱟᱨᱵᱟᱨ ᱫᱚ ᱢᱚᱴᱷᱮ ᱢᱚᱴᱷᱮ ᱵᱟᱹᱧ ᱵᱟᱲᱟᱭᱟ᱾ ᱟᱨ ᱴᱟᱠᱟ ᱯᱩᱭᱥᱟᱹ ᱠᱚᱨᱮ ᱫᱚ ᱵᱟᱹᱧ ᱯᱮᱲᱟᱜᱼᱟ᱾ ᱠᱷᱤᱭᱟᱹ ᱯᱤᱭᱟᱹ ᱵᱷᱟᱹᱭᱟᱹᱪᱟᱹᱨᱤ, ᱫᱤᱭᱟᱹ ᱱᱤᱭᱟᱹ ᱫᱚ ᱠᱷᱟᱨᱟ ᱠᱷᱟᱨᱤ᱾ ᱮᱦᱮ, ᱭᱟ, ᱚᱠᱚᱭᱟ ᱤᱧᱟᱹᱜ ᱚᱲᱟᱜ ᱫᱚᱯᱮ ᱧᱩᱛᱟᱹᱛ ᱟᱠᱟᱫᱼᱟ ᱭᱟ? ᱮᱦᱮ, ᱪᱮᱫᱟᱜ ᱭᱟ ᱱᱚᱝᱠᱟ ᱫᱚᱯᱮ ᱧᱩᱛ ᱟᱠᱟᱫᱼᱟ? ᱮᱸᱜᱟᱛᱮ, ᱤᱧ ᱦᱚᱲᱟᱜ ᱚᱲᱟᱜ ᱤᱧ ᱢᱟᱨᱥᱟᱞᱮᱜᱼᱟ ᱟᱨ ᱤᱧᱟᱹᱜ ᱚᱲᱟᱜ ᱠᱷᱟᱱ ᱠᱟᱲᱟᱝ ᱠᱟᱲᱟᱝ ᱧᱩᱛᱟᱹᱛ᱾ ᱟᱪᱪᱷᱟ, ᱮ ᱵᱤᱴᱤ ᱢᱟᱹᱛᱤ, ᱢᱟᱹᱛᱤᱭᱳ, ᱮ ᱵᱤᱴᱤ ᱢᱟᱹᱛᱤ᱾ ᱜᱟᱛᱮ, ᱱᱩᱭ ᱠᱩᱲᱤ ᱜᱤᱫᱽᱨᱟᱹ ᱫᱚ ᱚᱲᱟᱜ ᱨᱮᱫᱚ ᱢᱮᱱᱟᱭᱟ ᱥᱮ ᱵᱟᱝᱟ ᱭᱟ? ᱜᱚᱴᱟ ᱚᱲᱟᱜ ᱠᱚ ᱧᱩᱛ ᱦᱚᱴᱚ ᱠᱟᱛᱮ ᱚᱠᱟ ᱥᱮᱱᱮ ᱥᱮᱱ ᱮᱱᱟ ᱵᱷᱟᱞᱟ? ᱮ ᱵᱤᱴᱤ ᱢᱟᱹᱛᱤᱭᱳ! ᱮ ᱢᱟᱹᱛᱤ! ᱟᱥᱪᱤ ᱵᱟᱵᱟ, ᱟᱥᱪᱤ ᱜᱚ! ᱴᱩᱠᱩ ᱫᱟᱲᱟᱣ! ᱵᱟᱝ ᱠᱟᱱᱟᱧ, ᱵᱟᱵᱟ ᱜᱚ ᱠᱟᱹᱱᱟᱹᱧ ᱵᱷᱟᱭ ᱚᱨ ᱵᱮᱦᱱᱚ᱾ ᱱᱩᱭ ᱫᱚ ᱟᱢ ᱵᱟᱵᱟ ᱞᱩᱵᱤᱱ ᱢᱟᱨᱰᱤ᱾ ᱳ ᱵᱟᱵᱟ, ᱟᱢ? ᱥᱚᱨᱤ, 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 ᱥᱚᱨᱤ᱾ ᱧᱩᱛ ᱨᱮᱫᱚ ᱵᱟᱹᱧ ᱧᱮᱞ ᱧᱟᱢ ᱞᱮᱫ ᱛᱤᱧ ᱛᱩᱠᱩᱡ ᱜᱚᱫ ᱠᱮᱫ ᱢᱮᱭᱟ᱾ ᱵᱟᱵᱟ, ᱡᱳᱨ ᱜᱮᱢ ᱵᱟᱡᱟᱣ ᱮᱱᱛᱮ᱾ ᱟᱨ ᱚᱱᱟ ᱵᱟᱡᱟᱣ ᱠᱟᱛᱷᱟ ᱫᱚ ᱟᱞᱚᱢ ᱢᱮᱱᱟ ᱵᱷᱟᱭ ᱚᱨ ᱵᱮᱦᱱᱚ, ᱵᱟᱝ ᱞᱟᱹᱭ ᱜᱮ ᱱᱟᱯᱟᱭᱟ᱾ ᱟᱪᱪᱷᱟ, ᱦᱮᱸᱛᱮ ᱵᱤᱴᱤ, ᱦᱮᱸ ᱭᱚ, ᱚᱲᱟᱜ ᱢᱟ ᱱᱚᱝᱠᱟ ᱠᱟᱲᱟᱝ ᱠᱟᱲᱟᱝ ᱮᱢ ᱧᱩᱛᱟᱹᱛ ᱟᱠᱟᱫ ᱫᱚ᱾ ᱟᱨᱮ, ᱚᱠᱟᱨᱮ ᱪᱮᱫ ᱪᱤᱠᱟᱹ ᱟᱠᱟᱱᱟ? ᱵᱚᱞ ᱯᱷᱤᱭᱩᱡ ᱟᱠᱟᱱᱟ ᱥᱮ ᱵᱳᱨᱰ ᱠᱷᱟᱨᱟᱯ ᱟᱠᱟᱱᱟ? ᱞᱟᱭᱤᱱ ᱜᱮ ᱵᱟᱹᱱᱩᱜ ᱟᱱᱟ ᱥᱮ ᱥᱩᱭᱤᱪ ᱵᱟᱢ ᱴᱤᱯᱟᱹᱣ ᱟᱠᱟᱫ? ᱵᱟᱵᱟ, ᱦᱮᱸ? ᱢᱚᱬᱮ ᱢᱟᱦᱟ ᱦᱩᱭᱩᱜ ᱠᱟᱱᱟ, ᱞᱟᱭᱤᱱ ᱜᱮ ᱵᱟᱹᱱᱩᱜ ᱟᱹᱱᱤᱡ᱾ ᱠᱟᱲᱟᱝ ᱠᱟᱲᱟᱝ ᱧᱩᱛᱟᱹᱛ᱾ ᱦᱮᱸ᱾ ᱟᱨ ᱚᱱᱟ ᱠᱟᱲᱟᱝ ᱠᱟᱲᱟᱝ ᱧᱩᱛᱟᱹᱛ ᱨᱮ ᱫᱩ ᱡᱚᱱ ᱜᱟᱱ ᱠᱚ ᱛᱩᱠᱩᱡ ᱟᱠᱟᱫᱤᱧᱟ᱾ ᱮᱦᱮ, ᱭᱟ, ᱱᱚᱣᱟ ᱠᱟᱲᱟᱝ ᱠᱟᱲᱟᱝ ᱧᱩᱛᱟᱹᱛ ᱨᱮ ᱢᱚᱬᱮ ᱢᱟᱦᱟ ᱨᱮ 10 ᱡᱚᱱ ᱠᱚ ᱛᱩᱠᱩᱡ ᱠᱮᱫ ᱢᱮᱭᱟ? ᱤᱥ! ᱛᱚᱵᱮ ᱠᱷᱟᱱ ᱟᱢᱟᱜ ᱦᱚᱲᱢᱚ ᱨᱮᱭᱟᱜ ᱚᱵᱚᱥᱛᱟ ᱫᱚ? ᱚᱵᱚᱥᱛᱟ? ᱟᱨ ᱵᱚᱞᱚᱱ ᱫᱚ ᱵᱟᱝ ᱵᱚᱞᱚᱱᱟ, ᱜᱚᱴᱟ ᱦᱚᱲᱢᱚ ᱠᱷᱟᱹᱞᱤ ᱵᱤᱞᱤᱭᱟ ᱞᱮᱠᱟ ᱦᱟᱹᱥᱩᱧ ᱠᱟᱱᱟ᱾ ᱟᱨᱮ, ᱪᱤᱠᱟᱹᱛᱮ ᱵᱟᱝ ᱦᱟᱹᱥᱩᱢᱟ? ᱠᱩᱪᱤ ᱯᱚᱦᱟᱞ ᱦᱚᱲᱢᱚ ᱛᱟᱢ, ᱪᱮᱫ ᱦᱚᱸ ᱟᱹᱣᱨᱤ ᱠᱮᱴᱮᱡᱚᱜ ᱛᱟᱢ᱾ ᱮᱱᱦᱚᱸ 10 ᱡᱚᱱ ᱥᱟᱞᱟᱜ ᱮᱢ ᱛᱩᱠᱩᱡᱚᱜ ᱠᱟᱱ᱾ ᱵᱷᱮᱞᱮᱢ ᱥᱟᱦᱟᱣ ᱟᱠᱟᱫ ᱜᱮ᱾ ᱟᱪᱪᱷᱟ, ᱦᱮᱸ ᱛᱮᱭᱚ᱾ ᱟᱪᱪᱷᱟ, ᱡᱟᱦᱟᱸᱭ ᱢᱤᱥᱛᱨᱤ ᱜᱮ ᱦᱚᱦᱚ ᱠᱟᱛᱮ ᱵᱟᱢ ᱡᱩᱛ ᱦᱚᱪᱚᱭᱮᱫ ᱠᱚᱣᱟ? ᱟᱨ ᱵᱟᱝᱠᱷᱟᱱ ᱦᱚᱲ ᱪᱮᱫ ᱠᱚ ᱢᱮᱱᱟ? ᱟᱨᱮ, ᱛᱮᱦᱮᱧ ᱞᱩᱵᱤᱱ ᱦᱟᱲᱟᱢ ᱚᱲᱟᱜ ᱠᱟᱲᱟᱝ ᱠᱟᱲᱟᱝ ᱧᱩᱛᱟᱹᱛ ᱟᱠᱟᱱᱟ᱾ ᱩᱡᱟᱞᱟ ᱠᱟᱦᱟᱸ ᱦᱮ ᱵᱷᱟᱭ ᱚᱨ ᱵᱮᱦᱱᱚ? ᱩᱡᱟᱞᱟ ᱠᱟᱦᱟᱸ ᱦᱮ? ᱵᱟᱵᱟ, ᱱᱤᱭᱟᱹ ᱥᱩᱨ ᱥᱩᱯᱩᱨ ᱠᱚᱨᱮ ᱢᱟ ᱢᱤᱥᱛᱨᱤ ᱜᱮ ᱵᱟᱹᱱᱩᱜ ᱠᱚᱣᱟ᱾ ᱟᱨ ᱡᱟᱦᱟᱸᱭ ᱢᱮᱱᱟᱭᱟ, ᱩᱱᱤ ᱢᱟ 10 ᱫᱷᱟᱣ ᱤᱧ ᱯᱷᱳᱱ ᱟᱠᱟᱣᱫᱮᱭᱟ ᱟᱨ ᱢᱚᱬᱮ ᱫᱷᱟᱣ ᱤᱧ ᱥᱮᱱ ᱟᱠᱟᱣᱫᱮᱭᱟ᱾ ᱮᱱᱛᱮ ᱨᱮᱦᱚᱸ ᱵᱟᱭ ᱦᱤᱡᱩᱜ ᱠᱟᱱᱟ? ᱩᱠᱩᱨᱤᱡ ᱮᱱᱛᱮ, ᱵᱟᱝ ᱫᱚ ᱦᱤᱡᱩᱜ ᱠᱟᱱ, ᱵᱟᱝ ᱫᱚ ᱡᱩᱛ ᱦᱚᱴᱚ ᱠᱟᱜ ᱠᱟᱱ᱾ ᱪᱮᱫ ᱨᱮᱭᱟᱜ ᱛᱟᱨ ᱩᱱᱟᱹᱜ ᱫᱚ ᱜᱚᱨᱚᱵᱽ ᱡᱚᱝ ᱠᱟᱱᱟ? ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱠᱚᱭ ᱥᱟᱲᱟᱭᱟ? ᱦᱚᱯᱚᱱ ᱮᱨᱟ ᱤᱧᱟᱜ ᱠᱟᱛᱷᱟ ᱵᱟᱭ ᱟᱸᱡᱚᱢᱮᱜᱼᱟ? ᱟᱪᱪᱷᱟ, ᱧᱩᱛᱩᱢ ᱛᱮ ᱞᱟᱹᱭ ᱛᱟᱭ ᱢᱮᱥᱮ᱾ ᱵᱟᱵᱟ, ᱩᱱᱤ ᱢᱟᱛᱩ᱾ ᱢᱟᱛᱩ? ᱩᱱᱤ ᱢᱟ ᱟᱹᱰᱤ ᱯᱷᱟᱞᱛᱩ ᱠᱚᱲᱟ ᱠᱟᱱᱟᱭ ᱛᱚ᱾ ᱦᱳᱭ ᱵᱟ᱾ ᱟᱪᱪᱷᱟ, ᱦᱮᱸᱛᱮ ᱭᱳ, ᱩᱱᱤ ᱴᱷᱮᱱ ᱫᱚ ᱪᱮᱫᱟᱜ ᱮᱢ ᱪᱟᱞᱟᱣ ᱞᱮᱱᱟ? ᱩᱱᱤ ᱴᱷᱮᱱᱮᱢ ᱪᱟᱞᱟᱣᱮᱱ ᱠᱷᱟᱹᱛᱤᱨ ᱜᱮ ᱛᱚ ᱵᱟᱭ ᱦᱤᱡᱩᱜ ᱠᱟᱱ᱾ ᱵᱟᱢ ᱪᱟᱞᱟᱣ ᱞᱮᱱᱠᱷᱟᱱ ᱫᱟᱹᱲ ᱠᱟᱛᱮ ᱦᱮᱡ ᱠᱚᱜᱼᱟᱭ ᱦᱩᱱᱟᱹᱝ᱾ ᱟᱪᱪᱷᱟ, ᱦᱮᱸ ᱭᱳ, ᱩᱱᱤ ᱫᱚ ᱦᱚᱲᱟᱜ ᱞᱟᱭᱤᱱ ᱛᱤᱥ ᱠᱷᱚᱱᱮ ᱡᱩᱛᱮᱜᱼᱟ? ᱦᱮᱸ? আজকে গিয়েছিলাম বাবা, দুবার গিয়েছিলাম। ওকে বলেছিলাম, ᱮᱠᱞᱟ ᱠᱩᱲᱤ ᱦᱚᱯᱚᱱ ᱧᱩᱛ ᱨᱮ ᱢᱤᱱᱟᱹᱧᱟ, ᱦᱮᱡ ᱠᱟᱛᱮ ᱵᱟᱨᱭᱟ ᱜᱟᱱ ᱰᱩᱢ ᱡᱩᱞ ᱦᱚᱴᱚ ᱠᱟᱜ ᱢᱮ᱾ ᱚᱛᱷᱚᱪᱚ ᱟᱹᱰᱤ ᱵᱷᱟᱹᱜᱤᱢ ᱞᱟᱹᱭ ᱟᱠᱟᱣᱫᱮᱭᱟ᱾ ᱛᱚᱵᱮ ᱱᱟᱦᱟᱜ ᱦᱤᱡᱩᱜ ᱠᱟᱱ ᱜᱮᱭᱟ ᱯᱟᱞᱮ᱾ ᱦᱳᱭ ᱵᱟᱵᱟ, ᱦᱤᱡᱩᱜ ᱠᱟᱱ ᱜᱮᱭᱟ ᱯᱟᱞᱮ᱾ ᱵᱟᱵᱟ ᱨᱮ ᱵᱟᱵᱟ, ᱫᱤᱫᱤ ᱠᱟᱴᱟ ᱪᱟᱯ ᱪᱟᱯᱟ᱾ ᱥᱟᱲᱟ, ᱩᱱᱟᱹᱜ ᱠᱟᱲᱟ ᱠᱟᱲᱟ ᱧᱩᱛᱟᱹᱛ ᱨᱮ 440 ᱵᱷᱳᱞᱴᱮᱡᱽ ᱠᱟᱨᱮᱱᱴ ᱫᱮᱭᱟ ᱚᱠᱟ ᱠᱷᱚᱱ ᱦᱮᱡ ᱮᱱᱟ? ᱦᱚᱲᱢᱚ ᱥᱟᱱᱟᱢ ᱡᱷᱤᱢ ᱡᱷᱤᱢ ᱩᱛᱟᱹᱨᱮᱱ ᱛᱤᱧ ᱫᱚ᱾ ᱵᱟᱝ, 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 ᱠᱟᱨᱮᱱᱴ ᱥᱟᱞᱟᱜ ᱫᱚ ᱵᱟᱝ, ᱤᱧ ᱥᱟᱞᱟᱜ ᱮᱢ ᱛᱩᱠᱩᱡ ᱠᱟᱱᱟ᱾ ᱢᱚᱬᱮ ᱢᱟᱦᱟ ᱦᱩᱭᱩᱜ ᱠᱟᱱᱟ, ᱧᱩᱛ ᱟᱨ ᱧᱩᱛ ᱨᱮᱜᱮ ᱢᱤᱱᱟᱹᱧᱟ᱾ ᱫᱮᱞᱟ ᱥᱮ ᱫᱮᱞᱟ, ᱞᱟᱭᱤᱱ ᱜᱮ ᱵᱟᱝ ᱦᱤᱡᱩᱜ ᱠᱟᱱᱟ, ᱥᱮ ᱵᱚᱞᱵ ᱜᱮ ᱵᱟᱝ ᱡᱩᱞᱩᱜ ᱠᱟᱱᱟ᱾ ᱫᱮᱞᱟ ᱥᱮ ᱧᱮᱞ ᱜᱚᱫ ᱠᱟᱜ ᱢᱮ᱾ ᱚᱠᱟᱨᱮ ᱢᱮᱱᱟᱜᱼᱟ ᱢᱮᱱ ᱥᱩᱭᱤᱪ? ᱪᱚᱞᱚ ᱥᱮ ᱫᱮᱠᱷᱟᱧ ᱢᱮ ᱚᱱᱟ ᱥᱩᱭᱤᱪ ᱵᱳᱨᱰ᱾ ᱫᱮᱞᱟ ᱛᱚᱵᱮ᱾ ᱪᱚᱞᱚ᱾ ᱵᱟᱵᱟ ᱨᱮ ᱵᱟᱵᱟ, ᱫᱤᱫᱤ ᱠᱟᱴᱟ ᱪᱟᱯ ᱪᱟᱯᱟ᱾ ᱦᱮᱛᱮᱭᱟ, ᱚᱲᱟᱜ ᱵᱷᱤᱛᱨᱤ ᱨᱮ ᱤᱞᱮᱠᱴᱨᱤᱠ ᱠᱷᱩᱱᱴᱤ ᱫᱚ ᱚᱠᱚᱭ ᱵᱤᱫ ᱦᱚᱴᱚ ᱟᱠᱟᱫ? ᱟᱹᱰᱤ ᱡᱳᱨ ᱛᱤᱧ ᱛᱩᱠᱩᱡ ᱮᱱ ᱫᱚ᱾ ᱤᱞᱮᱠᱴᱨᱤᱠ ᱠᱷᱩᱱᱴᱤ ᱨᱮᱫᱚ ᱵᱟᱢ ᱛᱩᱠᱩᱡ ᱟᱠᱟᱱᱟ ᱵᱷᱟᱭ ᱟᱨ ᱵᱮᱦᱱᱚ᱾ ᱱᱚᱣᱟ ᱫᱚ ᱱᱩᱭ ᱞᱩᱵᱤᱱ ᱢᱟᱱᱰᱤᱭᱟᱜ 56 ᱠᱚᱲᱟᱢ ᱨᱮᱢ ᱛᱩᱠᱩᱡ ᱟᱠᱟᱱᱟ᱾ ᱚ, ᱞᱩᱵᱤᱱ ᱵᱟᱹᱵᱩ, ᱡᱚᱦᱟᱨ ᱜᱮ, ᱡᱚᱦᱟᱨ ᱜᱮ᱾ ᱦᱮᱸ, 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 ᱡᱚᱦᱟᱨ, ᱠᱚᱲᱟᱢ ᱛᱟᱹᱵᱤᱱ ᱢᱟ ᱪᱟᱹᱴᱟᱹᱱᱤ ᱫᱷᱤᱨᱤ ᱞᱮᱠᱟ ᱵᱤᱱ ᱠᱮᱴᱮᱡ ᱟᱠᱟᱫ ᱫᱚ᱾ ᱟᱪᱪᱷᱟ, ᱚᱠᱟᱨᱮ ᱢᱮᱱᱟᱜᱼᱟ ᱢᱮᱱ ᱥᱩᱭᱤᱪ? ᱮ ᱵᱮᱴᱤ, ᱢᱟᱹᱛᱤᱭᱟ, ᱦᱚᱸ ᱵᱟ᱾ ᱫᱩᱥᱮ ᱫᱩᱥᱮ ᱢᱮᱱ ᱥᱩᱭᱤᱪ ᱫᱮᱠᱷᱟᱣ ᱢᱮ ᱫᱩᱥᱮ᱾ ᱫᱮᱞᱟ ᱱᱚᱛᱮᱢ ᱧᱮᱞ ᱫᱮᱞᱟ᱾ ᱢᱮᱱ ᱥᱩᱭᱤᱪ ᱫᱚ ᱱᱚᱰᱮ ᱢᱮᱱᱟᱜᱼᱟ, ᱤᱧᱟᱹᱜ ᱥᱟᱢᱟᱝ ᱨᱮ᱾ ᱱᱚᱵᱤᱱ ᱵᱟᱹᱵᱩ, ᱵᱳᱨᱰ ᱫᱚ ᱯᱩᱨᱟᱹ ᱪᱟᱨᱡᱽ ᱩᱛᱟᱹᱨ ᱟᱠᱟᱱ ᱛᱟᱹᱵᱤᱱᱟ᱾ ᱦᱮᱸ, ᱵᱳᱨᱰ ᱪᱟᱨᱡᱽ ᱩᱛᱟᱹᱨ ᱟᱠᱟᱱᱟ? ᱯᱩᱨᱟᱹ ᱪᱟᱨᱡᱽ ᱟᱠᱟᱱᱟ᱾ ᱦᱮᱸᱫᱟᱭᱟ, ᱜᱩᱰᱩ ᱥᱟᱨᱜᱟ ᱵᱚᱞᱚ ᱠᱟᱛᱮ ᱛᱚᱵᱮ ᱛᱟᱨᱢᱟᱨ ᱠᱚᱫᱚ ᱠᱚ ᱠᱟᱴᱨᱟ ᱛᱚᱯᱟ ᱟᱠᱟᱫ ᱥᱮ ᱚᱠᱟ ᱞᱮᱠᱟ? ᱵᱟᱝᱟ, ᱵᱟᱝᱟ᱾ ᱡᱟᱹᱥᱛᱤ ᱞᱚᱞᱚ ᱞᱮᱱᱠᱷᱟᱱ ᱟᱡ ᱟᱡ ᱛᱮᱦᱚᱸ ᱢᱮᱞᱴ ᱜᱚᱫᱚᱜ ᱜᱮᱭᱟ᱾ ᱦᱟᱯᱮ ᱥᱮ ᱴᱮᱥᱴᱚᱨ ᱛᱤᱧ ᱜᱩᱛᱩᱭ ᱞᱮᱜᱮ᱾ ᱢᱟ, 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 ᱜᱩᱛᱩᱭ ᱢᱮ, ᱢᱟ᱾ ᱢᱟ, ᱜᱩᱛᱩᱭ ᱢᱮ᱾ ᱭᱟ, ᱟᱹᱰᱤ ᱠᱟᱲᱟ ᱠᱟᱲᱟ ᱧᱩᱛ ᱫᱚ᱾ ᱦᱤᱡᱩᱜ ᱢᱮᱥᱮ ᱫᱮᱞᱟ, ᱫᱮᱞᱟ, ᱴᱚᱨᱪ ᱩᱰᱩᱠ ᱠᱟᱛᱮᱧ ᱧᱮᱞᱟ᱾ ᱫᱮᱞᱟ, ᱦᱤᱡᱩᱜ ᱢᱮ᱾ ᱤᱧᱤᱧ ᱚᱰᱚᱠ ᱛᱟᱢᱟ᱾ ᱮ, ᱪᱮᱫ ᱮᱢ ᱚᱰᱚᱠ ᱛᱟᱭᱟ? ᱵᱟᱵᱟ, ᱴᱚᱨᱪ᱾ ᱵᱷᱟᱜᱽ ᱥᱟ! ᱵᱷᱟᱹᱨᱤ ᱴᱚᱨᱪ ᱚᱰᱚᱠ ᱥᱟᱱᱟᱭᱮ ᱠᱟᱱᱟ᱾ ᱚᱠᱟᱨᱮ ᱫᱚᱦᱚ ᱟᱠᱟᱫ ᱧᱮᱞ ᱟᱠᱟᱫ? ᱟᱪᱪᱷᱟ, ᱴᱷᱤᱠ ᱜᱮᱭᱟ, ᱤᱧ ᱛᱮᱜᱮ ᱤᱧᱟᱹᱜ ᱴᱚᱨᱪ ᱤᱧ ᱚᱰᱚᱠ ᱞᱮᱛᱤᱧ ᱜᱮ᱾ ᱫᱮ ᱱᱚᱛᱮ ᱴᱚᱨᱪ ᱢᱮ, ᱱᱚᱛᱮ ᱨᱮ ᱵᱳᱨᱰ ᱢᱮᱱᱟᱜᱼᱟ᱾ ᱦᱟᱯᱮᱭᱟ, ᱟᱹᱰᱤ ᱵᱷᱤᱛᱨᱤ ᱨᱮ ᱵᱟᱴᱮᱫ ᱟᱠᱟᱱ ᱠᱚ ᱯᱮ᱾ ᱵᱟᱵᱟ! ᱭᱟ, ᱱᱩᱱᱟᱹᱜ ᱢᱟᱨᱟᱝ ᱢᱟᱨᱟᱝ ᱵᱳᱨᱰ ᱵᱟᱹᱧ ᱧᱮᱞ ᱧᱟᱢᱮᱜᱼᱟ᱾ ᱦᱟᱯᱮ ᱫᱚ ᱴᱮᱥᱴᱟᱨ ᱛᱤᱧ ᱜᱩᱛᱩ ᱞᱮᱜᱮ᱾ अरे वाह! उजाला आया है भाई और बहनों, उजाला आया है। आया है भाई और बहनों, अरे उजाला आया है। 5 दिन बाद में उजाला आया है। ᱭᱟᱦᱩ ᱢᱟᱹᱴᱩ ᱵᱟᱹᱵᱩ, ᱟᱹᱰᱤ ᱵᱷᱟᱹᱜᱤ ᱢᱤᱥᱛᱨᱤ ᱠᱟᱱ ᱜᱮᱭᱟᱢ ᱭᱟ᱾ ᱮᱸᱜᱟᱛᱮ, ᱴᱮᱥᱴᱟᱨ ᱛᱮ ᱱᱟᱥᱮᱱᱟᱜ ᱮᱢ ᱡᱚᱴᱮᱫ ᱧᱚᱜᱟᱜ ᱠᱷᱟᱱ ᱜᱮ ᱵᱟᱱᱟᱨ ᱡᱟᱠ ᱰᱩᱢ ᱫᱷᱟᱜᱟᱣ ᱢᱮᱱᱛᱮᱢ ᱡᱩᱞ ᱜᱚᱫ ᱠᱟᱫᱟ᱾ ᱤᱧᱟᱹᱜ ᱴᱮᱥᱴᱟᱨ ᱦᱚᱸ ᱤᱱᱠᱟᱹᱱ ᱛᱮᱠᱟᱱ ᱴᱮᱥᱴᱟᱨ ᱫᱚ ᱵᱟᱝ ᱠᱟᱱᱟ ᱥᱮ ᱱᱚᱵᱤᱱ ᱵᱟᱹᱵᱩ᱾ ᱪᱮᱫ ᱞᱮᱠᱟᱱ ᱴᱮᱥᱴᱟᱨ ᱠᱟᱱ ᱛᱟᱢᱟ? ᱤᱧᱟᱹᱜ ᱴᱮᱥᱴᱟᱨ ᱛᱮ ᱡᱩᱫᱤ ᱢᱤᱫ ᱫᱷᱟᱣ ᱥᱩᱭᱤᱪ ᱵᱳᱨᱰ ᱨᱤᱧ ᱡᱚᱴᱮᱫ ᱠᱷᱟᱜ ᱠᱟᱫ ᱠᱷᱟᱱ ᱜᱮ ᱯᱩᱨᱟᱹ ᱵᱚᱞ ᱫᱷᱟᱜᱟᱣ ᱢᱮᱱᱛᱮ ᱡᱩᱞᱩᱜ᱾ ᱱᱚᱣᱟ ᱵᱚᱞ ᱵᱚᱞ ᱫᱚ ᱪᱮᱫ ᱵᱚᱞᱮ ᱢᱮᱱᱮᱜᱼᱟ? ᱦᱮᱸ᱾ ᱱᱚᱣᱟ ᱢᱟ ᱪᱟᱭᱱᱤᱡ ᱵᱚᱞ ᱠᱟᱱ, ᱱᱮ ᱦᱩᱰᱤᱧ ᱦᱩᱰᱤᱧ ᱵᱚᱞ᱾ ᱚᱱᱟ ᱯᱩᱨᱟᱹ ᱱᱩᱱᱟᱹᱜ ᱢᱟᱨᱟᱝ ᱢᱟᱨᱟᱝ ᱰᱤᱲᱢᱤ ᱞᱮᱠᱟ ᱯᱩᱨᱟᱹ ᱫᱚᱜᱚ, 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 ᱫᱚᱜᱚ ᱤᱧ ᱡᱩᱞ ᱟᱠᱟᱫ ᱪᱮᱫ ᱮᱢ ᱢᱮᱱᱮᱜᱼᱟ? ᱤᱠᱷᱟᱹᱱ ᱛᱟᱨ ᱞᱚᱲᱮ ᱥᱟᱢᱵᱲᱟᱣ ᱞᱮ ᱨᱮ ᱠᱟᱛᱷᱟ᱾ ᱡᱟᱣ, ᱡᱟᱣ, ᱯᱟᱣᱟᱨ ᱜᱮ ᱛᱟᱢᱟ, ᱢᱟ, ᱴᱮᱥᱴᱟᱨ ᱯᱟᱣᱟᱨ ᱜᱮ ᱛᱟᱢᱟ᱾ ᱟᱹᱰᱤ ᱯᱟᱣᱟᱨ ᱜᱮᱭᱟ᱾ ᱟᱪᱪᱷᱟ, ᱦᱮᱸ᱾ ᱞᱟᱭᱤᱱ ᱢᱟᱧ ᱴᱷᱤᱠ ᱠᱮᱭᱟ᱾ ᱦᱮᱸ᱾ ᱰᱩᱢ ᱦᱚᱸ ᱡᱩᱞ ᱮᱱᱟ᱾ ᱦᱳᱭ᱾ ᱟᱨ ᱚᱲᱟᱜ ᱦᱚᱸ ᱢᱟᱨᱥᱟᱞ ᱮᱱᱟ᱾ ᱦᱳᱭ᱾ ᱛᱚᱵᱮ ᱠᱷᱟᱱ ᱤᱧ ᱦᱚᱧ ᱥᱮᱱ ᱞᱮᱱ ᱜᱮ, ᱤᱧᱟᱹᱜ ᱫᱚ ᱟᱨᱦᱚᱸ ᱠᱟᱹᱢᱤ ᱢᱮᱱᱟᱜ ᱛᱤᱧᱟ᱾ ᱮᱦᱮ, ᱭᱟ ᱦᱟᱯᱮ᱾ ᱭᱟ ᱩᱱ ᱞᱚᱜᱚᱱᱮᱢ ᱥᱮᱱ ᱜᱚᱫᱚᱜᱼᱟ? ᱟᱫᱚ? ᱮᱛᱮᱭᱟ ᱠᱩᱲᱟᱹᱭ ᱠᱚᱫᱚ ᱵᱟᱢ ᱤᱫᱤ ᱛᱚᱨᱟᱭᱟ? ᱵᱟᱝᱟ, ᱵᱟᱝᱟ, ᱵᱟᱝᱟ᱾ ᱤᱧᱟᱹᱜ ᱥᱤᱥᱴᱮᱢ ᱫᱚ ᱵᱷᱮᱜᱟᱨ ᱜᱮᱭᱟ᱾ ᱦᱮᱸ? ᱯᱷᱟᱥᱴ ᱥᱟᱨᱵᱷᱤᱥ ᱫᱚ ᱯᱷᱨᱤ ᱛᱤᱧ ᱮᱢᱟ ᱠᱚᱣᱟ᱾ ᱟᱪᱪᱷᱟ᱾ ᱟᱨ ᱥᱮᱠᱮᱱᱰ ᱥᱟᱨᱵᱷᱤᱥ ᱫᱚ ᱟᱫᱷᱟ ᱫᱟᱢᱤᱧ ᱦᱟᱛᱟᱣᱟ᱾ ᱟᱨ ᱛᱷᱟᱨᱰ ᱥᱟᱨᱵᱷᱤᱥ ᱫᱚ ᱯᱩᱨᱟᱹ ᱫᱟᱢᱤᱧ ᱦᱟᱛᱟᱣᱟ᱾ ᱤᱱᱟᱹ ᱛᱟᱭᱚᱢ ᱦᱮᱸ᱾ ᱰᱚᱵᱚᱞ, ᱵᱟᱨ ᱰᱚᱵᱚᱞ, ᱯᱮ ᱰᱚᱵᱚᱞ, ᱯᱩᱱ ᱰᱚᱵᱚᱞ, ᱢᱚᱱ ᱠᱩᱥᱤᱧ ᱦᱟᱛᱟᱣᱟ᱾ ᱮᱦᱮ, ᱭᱟ, ᱱᱚᱣᱟ ᱢᱟ ᱯᱩᱨᱟᱹ ᱚᱱᱟ ᱡᱤᱭᱳ ᱥᱤᱢ ᱞᱮᱠᱟ ᱫᱚ ᱭᱟ᱾ ᱟᱫᱚ ᱵᱟᱝᱠᱷᱟᱱ ᱯᱩᱨᱟᱹ ᱡᱤᱭᱳ ᱥᱤᱢ ᱞᱮᱠᱟ ᱜᱮ ᱯᱩᱨᱟᱹ᱾ ᱦᱮᱸ, ᱦᱮᱸ, ᱦᱮᱸ᱾ ᱚᱱᱠᱟ ᱵᱚᱞᱚᱱᱟ ᱵᱟᱵᱟ᱾ ᱮ ᱵᱤᱴᱤ ᱢᱟᱹᱛᱤᱭᱚ, ᱫᱩᱥᱮ ᱚᱲᱟᱜ ᱵᱷᱤᱛᱨᱤ ᱥᱮᱱ ᱥᱮᱱᱚᱜ ᱢᱮᱥᱮ ᱫᱩ᱾ ᱢᱤᱫ ᱜᱤᱞᱟᱹᱥ ᱜᱟᱱ ᱨᱮᱭᱟᱲᱟ ᱟᱨ ᱵᱟᱠᱷᱟᱱ ᱞᱚᱞᱚᱣᱟᱜ ᱧᱩ ᱦᱚᱪᱚ ᱠᱟᱛᱮ ᱵᱤᱫᱟᱹᱭᱮᱢ᱾ ᱵᱟᱝᱟ, ᱵᱟᱝᱟ᱾ ᱭᱟ, ᱨᱮᱭᱟᱲᱟᱜ ᱧᱩ ᱛᱮᱠᱷᱟᱱ ᱤᱧᱟᱹᱜ ᱥᱩᱞᱩᱡ ᱡᱚᱨᱚᱜ ᱠᱟᱱ ᱛᱤᱧᱟ᱾ ᱟᱨ ᱞᱚᱞᱚᱣᱟᱜ ᱧᱩ ᱠᱷᱟᱱ ᱥᱤᱨ ᱚᱨᱚᱜ ᱠᱟᱱ ᱛᱤᱧᱟ᱾ ᱟᱪᱪᱷᱟ᱾ ᱭᱟ, ᱛᱚᱵᱮ ᱟᱹᱰᱤ ᱜᱟᱱᱮᱢ ᱡᱟᱞᱟ ᱟᱠᱟᱱᱟ᱾ ᱟᱹᱰᱤ ᱡᱳᱨᱤᱧ ᱡᱟᱞᱟ ᱟᱠᱟᱱᱟ᱾ ᱮ ᱢᱟᱹᱡᱷᱤ ᱵᱟᱹᱵᱩ᱾ ᱦᱮᱸ᱾ ᱤᱠᱷᱟᱱ ᱤᱱᱠᱟᱹ ᱛᱮᱫᱚ ᱵᱟᱹᱧ ᱥᱮᱱ ᱦᱚᱪᱚ ᱟᱢᱟ᱾ ᱟᱫᱚᱢ ᱛᱚᱞ ᱫᱚᱦᱚᱧᱟ? ᱟᱨᱮ, ᱞᱩᱵᱤᱱ ᱦᱟᱲᱟᱢ ᱚᱲᱟᱜ ᱮᱢ ᱦᱮᱡ ᱟᱠᱟᱱᱟ ᱢᱟᱱᱮ? ᱦᱮᱡ ᱟᱠᱟᱱᱟᱹᱧ᱾ ᱩᱱ ᱢᱟᱨᱟᱝ ᱮᱢ ᱠᱟᱹᱢᱤ ᱠᱮᱭᱟ᱾ ᱟᱹᱰᱤ ᱢᱟᱨᱟᱝ ᱜᱮ᱾ ᱡᱟᱦᱟᱱᱟᱜ ᱜᱮ, ᱡᱟᱦᱟᱱᱟᱜ ᱡᱚᱢ ᱧᱩ ᱛᱟᱨᱟ ᱠᱟᱛᱮ ᱥᱮᱱᱚᱜ ᱢᱮ᱾ ᱮ ᱵᱤᱴᱤ ᱢᱟᱹᱛᱤᱭᱚ, ᱫᱩᱥᱮ ᱫᱩ, ᱢᱟᱹᱴᱩ ᱫᱚ ᱡᱟᱦᱟᱱᱟᱜ ᱜᱮ ᱡᱚᱢ ᱟᱨ ᱵᱟᱠᱷᱟᱱ ᱧᱩ ᱦᱚᱪᱚ ᱠᱟᱛᱮ ᱟᱲᱟᱜ ᱮᱢ᱾ ᱦᱮᱸ᱾ ᱟᱪᱪᱷᱟ, ᱤᱧ ᱫᱚ ᱵᱟᱦᱨᱮ ᱥᱮᱱᱤᱧ ᱥᱮᱱᱚᱜ ᱠᱟᱱᱟ, ᱱᱟᱥᱮᱱᱟᱜ ᱠᱟᱹᱢᱤ ᱢᱮᱱᱟᱜ ᱛᱤᱧᱟ, ᱠᱟᱹᱢᱤ ᱪᱟᱵᱟ ᱠᱟᱛᱮ ᱤᱧ ᱨᱩᱣᱟᱹᱲ ᱦᱤᱡᱩᱜ ᱠᱟᱱᱟ᱾ ᱳᱠᱮ, ᱵᱟᱭ᱾ ᱪᱮᱞᱟ ᱢᱤᱥᱛᱨᱤ ᱠᱚᱲᱟ, ᱪᱮᱫ ᱫᱟᱜ ᱮᱢ ᱧᱩᱭᱟ? ᱠᱩᱸᱭ ᱫᱟᱜ ᱥᱮ ᱠᱚᱞ ᱫᱟᱜ, ᱱᱟᱹᱭ ᱫᱟᱜ ᱥᱮ ᱡᱷᱟᱨᱱᱟ ᱫᱟᱜ? ᱵᱟᱵᱟ ᱨᱮ ᱵᱟᱵᱟ, ᱫᱤᱫᱤ ᱠᱟᱴᱟ ᱪᱟᱯ ᱪᱟᱯᱟ᱾ ᱦᱮᱸᱫᱟᱭᱟ, ᱱᱩᱱᱟᱹᱜ ᱵᱷᱮᱨᱟᱭᱴᱤ ᱫᱟᱜ ᱮᱢ ᱫᱚᱦᱚ ᱟᱠᱟᱫ, ᱤᱧ ᱫᱚ ᱢᱟᱹᱱᱩᱢ ᱜᱮ ᱵᱟᱝ᱾ ᱭᱟ, ᱛᱮᱛᱟᱝ ᱛᱮᱭᱟᱨ ᱛᱟᱢ ᱡᱟᱦᱟᱸ ᱦᱚᱲ ᱫᱟᱜ ᱫᱚ ᱵᱟᱠᱚ ᱵᱟᱪᱷᱟᱣᱟ᱾ ᱟᱢᱟᱜ ᱠᱩᱥᱤ, ᱡᱟᱦᱟᱱᱟᱜ ᱜᱮᱢ ᱤᱢᱟᱹᱧᱟ, ᱚᱱᱟ ᱫᱟᱜ ᱜᱤᱧ ᱧᱩ ᱠᱟᱜ ᱛᱟᱢᱟ᱾ ᱵᱟᱝᱟ, ᱠᱟᱛᱷᱟ ᱦᱚᱪᱪᱷᱮ, ᱡᱮᱢᱮᱫ ᱠᱟᱛᱮᱢ ᱧᱩᱭᱟ ᱥᱮ ᱪᱟᱯ ᱠᱟᱛᱮᱢ ᱧᱩᱭᱟ? ᱡᱮᱢᱮᱫ ᱠᱟᱛᱮᱢ ᱧᱩᱭ ᱠᱷᱟᱱ ᱫᱚ ᱴᱷᱤᱞᱤ ᱫᱟᱜ ᱤᱧ ᱟᱹᱜᱩᱣᱟᱢᱟ, ᱟᱨ ᱪᱟᱯ ᱠᱟᱛᱮᱢ ᱠᱷᱟᱱ ᱵᱳᱛᱚᱞ ᱫᱟᱜ᱾ ᱵᱟᱝᱟ, ᱵᱟᱝᱟ᱾ ᱭᱟ, ᱵᱳᱛᱚᱞ ᱫᱟᱜ ᱢᱟ ᱤᱧ ᱴᱷᱮᱱ ᱦᱚᱸ ᱢᱮᱱᱟᱜ ᱜᱮ᱾ ᱧᱩ ᱦᱚᱪᱚᱧ ᱠᱷᱟᱱᱮᱢ, ᱡᱷᱟᱨ ᱫᱟᱜ ᱜᱮ ᱧᱩ ᱦᱚᱪᱚᱧ ᱢᱮ᱾ ᱡᱮᱢᱮᱫ ᱠᱟᱛᱮ ᱥᱚᱵᱚᱫ ᱠᱚᱜᱼᱟ᱾ ᱟᱫᱚ ᱫᱮᱞᱟ ᱛᱚᱵᱮ᱾ ᱪᱚᱞᱚ᱾ ᱦᱟᱯᱮ ᱥᱮ᱾ ᱵᱟᱵᱟ ᱨᱮ ᱵᱟᱵᱟ, ᱫᱤᱫᱤ ᱠᱟᱴᱟ ᱪᱟᱯ ᱪᱟᱯᱟ᱾ ᱟᱨ ᱵᱚᱞᱚᱱᱟ᱾ ᱳᱭ ᱢᱟ᱾